ᱡᱩᱦᱤ, ᱟᱢ ᱤᱧ ᱠᱷᱚᱱ ᱥᱟᱺᱜᱤᱧ ᱨᱮ ᱪᱮᱫᱟᱜ ᱮᱢ ᱛᱟᱦᱮᱱ ᱠᱟᱱᱟ? ᱤᱧ ᱢᱟᱪᱚ ᱪᱮᱫ ᱦᱚᱸ ᱵᱟᱹᱧ ᱪᱮᱠᱟ ᱟᱠᱟᱫ ᱢᱮ᱾ ᱵᱟᱝ ᱫᱚᱧ ᱡᱷᱟᱜᱽᱲᱟ ᱟᱠᱟᱫ ᱢᱮ, ᱵᱟᱝ ᱫᱚᱧ ᱛᱟᱯᱟᱢ ᱟᱠᱟᱫ ᱢᱮ᱾ ᱯᱷᱤᱨ ᱵᱷᱤ ᱤᱧ ᱠᱷᱚᱱ ᱪᱮᱫᱟᱜ ᱩᱫᱟᱹᱥ ᱢᱮᱱᱟᱢᱟ ᱟᱢ? ᱯᱞᱤᱡᱽ, ᱤᱧ ᱠᱷᱚᱱ ᱥᱟᱺᱜᱤᱧ ᱟᱞᱚᱢ ᱪᱟᱞᱟᱜᱼᱟ ᱡᱩᱦᱤ᱾ ᱟᱢ ᱵᱮᱜᱚᱨ ᱤᱧ ᱵᱟᱹᱧ ᱛᱟᱦᱮᱸ᱾ ᱟᱢ ᱜᱮ ᱤᱧ ᱨᱮᱱ ᱡᱤᱵᱚᱱ ᱥᱟᱛᱷᱤ, ᱟᱢ ᱜᱮ ᱤᱧ ᱨᱮᱱ ᱫᱩᱞᱟᱹᱲ, ᱟᱢ ᱜᱮ ᱤᱧ ᱨᱮᱱ ᱡᱚᱛᱚ᱾ ᱯᱞᱤᱡᱽ, ᱤᱧ ᱠᱷᱚᱱ ᱥᱟᱺᱜᱤᱧ ᱟᱞᱚᱢ ᱪᱟᱞᱟᱜᱼᱟ᱾ ᱟᱹᱰᱤ ᱨᱚᱢᱚᱡᱽ ᱟᱹᱰᱤ ᱵᱟᱹᱲᱤᱡ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱟᱢᱮᱢ ᱩᱫᱟᱹᱥᱚᱜ ᱨᱮ᱾ ᱜᱟᱛᱮ ᱠᱚ, ᱟᱯᱮ ᱨᱮᱱ ᱯᱨᱮᱢᱤᱠᱟ ᱠᱚ ᱦᱮᱱᱟᱜ ᱯᱮᱭᱟ ᱭᱟ ᱯᱷᱤᱨ ᱯᱨᱮᱢ ᱠᱟᱫᱟ ᱯᱮ, ᱫᱩᱞᱟᱹᱲ ᱠᱟᱫᱟ ᱯᱮ ᱡᱟᱦᱟᱸ ᱥᱟᱶ, ᱛᱚ ᱟᱯᱮ ᱨᱮᱱ ᱫᱩᱞᱟᱹᱲ ᱠᱟᱹᱦᱤ ᱱᱟ ᱠᱟᱹᱦᱤ ᱠᱩᱪᱷᱩ ᱱᱟ ᱠᱩᱪᱷᱩ ᱵᱟᱵᱚᱫ ᱛᱮ ᱭᱟ ᱯᱷᱤᱨ ᱠᱩᱪᱷᱩ ᱱᱟ ᱠᱩᱪᱷᱩ ᱯᱨᱚᱵᱞᱮᱢ ᱠᱟᱵᱷᱤ ᱱᱟ ᱠᱟᱵᱷᱤ ᱦᱩᱭᱩᱜ ᱠᱟᱱ ᱜᱮᱭᱟ, ᱞᱮᱠᱤᱱ ᱟᱯᱮ ᱠᱷᱚᱱ ᱩᱱᱠᱩ ᱠᱚ ᱩᱫᱟᱹᱥᱚᱜ ᱠᱟᱱᱟ, ᱞᱮᱠᱤᱱ ᱩᱱᱠᱩ ᱪᱮᱫ ᱞᱮᱠᱟ ᱠᱟᱛᱮ ᱯᱮ ᱢᱳᱴᱤᱵᱷᱮᱥᱚᱱ ᱠᱚᱣᱟ ᱟᱨ ᱪᱮᱫ ᱞᱮᱠᱟ ᱠᱟᱛᱮ ᱯᱷᱤᱨ ᱩᱱᱠᱩᱣᱟᱜ ᱩᱫᱟᱹᱥ ᱯᱮ ᱪᱟᱵᱟᱭ ᱛᱟᱠᱚᱣᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱨᱟᱱᱤ ᱞᱤᱨᱤᱠᱥ ᱚᱞ ᱞᱮᱫ ᱛᱟᱵᱚᱱᱟ, ᱡᱟᱦᱟᱸ ᱠᱚ ᱢᱮᱛᱟᱜᱼᱟ ᱟᱢᱮᱢ ᱩᱫᱟᱹᱥᱚᱜ ᱨᱮ, ᱟᱹᱰᱤ ᱥᱮᱰ, ᱟᱹᱰᱤ ᱨᱳᱢᱟᱱᱴᱤᱠ, ᱟᱹᱰᱤ ᱫᱚᱨᱫᱽᱱᱟᱠ ᱢᱳᱴᱤᱵᱷᱮᱥᱚᱱ ᱥᱮᱨᱮᱧ ᱡᱟᱦᱟᱸ ᱠᱚ ᱢᱮᱛᱟᱜᱼᱟ ᱟᱢᱮᱢ ᱩᱫᱟᱹᱥᱚᱜ ᱨᱮ, ᱛᱚ ᱩᱱᱤ ᱫᱚ ᱠᱟᱱ ᱛᱟᱵᱚᱱᱟᱭ ᱚᱡᱚᱭ ᱨᱟᱡᱽ ᱥᱚᱨᱮᱱ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱤᱱ ᱟᱲᱟᱝ ᱠᱤᱱ ᱮᱢ ᱠᱟᱜ ᱛᱟᱵᱚᱱ, ᱩᱱᱠᱤᱱ ᱫᱚ ᱠᱟᱱᱟ ᱠᱤᱱ ᱚᱢᱨᱤᱛᱟ ᱟᱨ ᱢᱳᱱᱟᱞᱤᱥᱟ ᱥᱚᱨᱮᱱ ᱟᱨ ᱚᱡᱚᱭ ᱨᱟᱡᱽ ᱥᱚᱨᱮᱱ᱾ ᱱᱩᱠᱩ ᱠᱚ ᱯᱮᱭᱟ ᱢᱤᱞᱟᱹᱣ ᱠᱟᱛᱮ ᱥᱮᱨᱮᱧ ᱠᱚ ᱥᱮᱨᱮᱧ ᱠᱟᱜ ᱛᱟᱵᱚᱱᱟ᱾ ᱳᱠᱮ, ᱛᱚ ᱜᱟᱛᱮ ᱠᱚ, ᱟᱹᱰᱤ ᱨᱚᱢᱚᱡᱽ ᱠᱟᱹᱴᱤᱡ ᱥᱮᱨᱮᱧ ᱠᱟᱱᱟ᱾ ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱞᱮ ᱵᱷᱤᱰᱤᱭᱳ ᱥᱟᱵᱥᱠᱨᱟᱭᱤᱵ ᱯᱮ, ᱵᱩᱡᱷᱟᱹᱣ ᱥᱟᱱᱟ ᱱᱤᱭᱟᱹ ᱨᱮᱱᱟᱜ ᱯᱷᱩᱞ ᱵᱷᱤᱰᱤᱭᱳ ᱪᱮᱱᱮᱞ ᱛᱮ ᱧᱟᱢᱚᱜ ᱜᱮ᱾ Thank you so much.